ᱠᱟᱛᱷᱟ ᱛᱟᱦᱮᱸ ᱞᱮᱱᱟ ᱜᱟᱹᱰᱤ ᱥᱟᱯᱷᱟᱭᱟᱭ, ᱢᱮᱱᱠᱷᱟᱱ ᱠᱟᱹᱴᱤᱡ ᱪᱩᱞᱩᱝ ᱯᱞᱟᱱ ᱪᱮᱧᱡᱽ ᱮᱱᱟ, ᱯᱞᱟᱱ B ᱨᱮ ᱪᱟᱞᱟᱣᱮᱱᱟᱭ᱾ ᱛᱚ ᱞᱟᱹᱭ ᱢᱮ, ᱯᱞᱟᱱ B ᱪᱮᱫ ᱛᱟᱢ? ᱯᱞᱟᱱ B ᱫᱚ ᱱᱤᱛᱚᱜ ᱠᱟᱹᱴᱤᱡ ᱪᱩᱞᱩᱝ ᱩᱵ ᱠᱚ ᱜᱮᱫ ᱟᱹᱜᱩᱭᱤᱧ᱾ ᱦᱤᱨᱳ ᱵᱮᱱᱟᱜᱼᱟᱭ᱾ ᱦᱤᱨᱳ ᱫᱚ ᱵᱟᱝᱟ, ᱛᱟᱨᱯᱚᱨᱮ ᱪᱷᱩᱴᱤ ᱵᱟᱝ ᱧᱟᱢᱤᱧ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ ᱟᱨ ᱢᱤᱫ ᱡᱮᱠᱷᱟ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱮᱫ ᱞᱤᱧ᱾ ᱟᱨ ᱤᱧᱟᱹᱜ ᱜᱮᱴᱟᱯ ᱧᱮᱞ ᱫᱟᱲᱮ ᱠᱮ ᱵᱩᱡᱷᱟᱹᱜ ᱠᱟᱱᱟ ᱯᱮ ᱡᱮ ᱥᱮᱛᱟᱜ ᱥᱮᱛᱟᱜ ᱫᱚ ᱱᱚᱝᱠᱟ ᱜᱮᱴᱟᱯ ᱨᱮ ᱪᱮᱫᱟᱜ? ᱮᱠᱪᱩᱭᱮᱞᱤ ᱛᱮᱦᱮᱧ ᱥᱮᱛᱟᱜ ᱥᱮᱛᱟᱜ ᱵᱮᱨᱮᱫ ᱠᱟᱛᱮ ᱜᱮ ᱵᱟᱨᱭᱟ ᱯᱮᱭᱟ ᱥᱚᱨᱴᱥ ᱵᱷᱤᱰᱤᱭᱳ ᱵᱮᱱᱟᱣ ᱠᱮᱫ ᱟᱹᱧ᱾ ᱟᱨ ᱥᱳᱱᱟ ᱡᱮᱦᱮᱛᱩ ᱪᱷᱩᱴᱤ ᱜᱮᱭᱟ, ᱚᱱᱟ ᱠᱷᱟᱹᱛᱤᱨ ᱛᱮ ᱩᱱᱤ ᱠᱮᱢᱮᱨᱟ ᱥᱟᱵ ᱛᱮ ᱦᱮᱞᱯ ᱠᱤᱫᱤᱧᱟᱭ᱾ ᱟᱨ ᱱᱤᱛᱚᱜ ᱩᱱᱤ ᱠᱟᱹᱢᱤᱭᱮᱫᱟᱭ᱾ ᱟᱨ ᱟᱡᱟᱜ ᱵᱷᱤᱰᱤᱭᱳ ᱮᱠᱷᱚᱱᱳ ᱵᱟᱝ ᱦᱩᱭ ᱠᱟᱱᱟ, ᱚᱱᱟ ᱠᱷᱟᱹᱛᱤᱨ ᱛᱮ ᱢᱚᱱᱮ ᱜᱚᱥᱚ᱾ ᱮᱠᱪᱩᱭᱮᱞᱤ ᱤᱧ ᱨᱮᱰᱤ ᱠᱟᱛᱮ ᱪᱷᱟᱫᱽ ᱪᱟᱞᱟᱣ ᱮᱱᱟᱹᱧ ᱟᱨ ᱤᱧ ᱜᱮ ᱵᱷᱤᱰᱤᱭᱳ ᱠᱮᱫᱟᱹᱧ ᱟᱨ ᱠᱮᱢᱮᱨᱟᱢᱮᱱ ᱦᱚᱪᱚ ᱠᱟᱫᱮᱭᱟᱹᱧ ᱟᱨ ᱟᱡᱟᱜ ᱵᱷᱤᱰᱤᱭᱳ ᱠᱚᱫᱚ ᱛᱟᱦᱮᱸ ᱫᱚᱦᱚ ᱠᱟᱱᱟ᱾ ᱩᱴᱷᱟᱹᱣ ᱢᱟᱹᱧ, ᱟᱞᱚᱢ ᱟᱹᱲᱤᱥᱟ, ᱩᱴᱷᱟᱹᱣ ᱢᱟᱹᱧ, ᱩᱴᱷᱟᱹᱣ ᱢᱟᱹᱧ᱾ ᱱᱩᱭ ᱟᱹᱰᱤ ᱜᱟᱱ ᱠᱚᱢᱮᱰᱤ ᱵᱷᱤᱰᱤᱭᱳ ᱥᱤᱞᱮᱠᱴ ᱠᱟᱛᱮ ᱫᱚᱦᱚ ᱠᱟᱭ, ᱚᱱᱟ ᱠᱚ ᱵᱟᱝ ᱠᱚᱨᱟᱣ ᱠᱟᱛᱮ ᱤᱧ ᱱᱚᱨᱢᱟᱞ ᱥᱟᱱᱛᱟᱲ ᱵᱷᱤᱰᱤᱭᱳ ᱠᱚᱨᱟᱣ ᱠᱟᱹᱧ᱾ ᱛᱚ ᱡᱷᱚᱛᱚ ᱠᱟᱹᱢᱤ ᱵᱟᱲᱟ ᱠᱚ ᱪᱟᱵᱟ ᱵᱟᱲᱟ ᱠᱟᱛᱮ ᱛᱟᱨᱟᱥᱤᱧ ᱵᱮᱲᱟ ᱴᱟᱭᱤᱢ ᱧᱟᱢ ᱞᱮᱠᱷᱟᱱ ᱱᱩᱭᱟᱜ ᱵᱷᱤᱰᱤᱭᱳ ᱠᱚ ᱠᱚᱨᱟᱣ ᱦᱩᱭᱩᱜᱼᱟ᱾ ᱟᱢᱟᱜ ᱦᱚᱸ ᱦᱩᱭᱩᱜᱼᱟ, ᱟᱢᱟᱜ ᱦᱚᱸ ᱦᱩᱭᱩᱜᱼᱟ᱾ ᱧᱮᱞᱮᱫᱼᱟ ᱯᱮ ᱛᱚ, ᱯᱩᱨᱟᱹ ᱢᱟᱱᱮ ᱢᱚᱱᱮ ᱜᱚᱥᱚ ᱪᱮᱠᱟ ᱜᱤᱫᱽᱨᱟᱹ ᱠᱚ ᱡᱮᱢᱚᱱ ᱟᱹᱲᱤᱥᱚᱜ ᱜᱮᱭᱟ ᱠᱚ ᱥᱮ, ᱟᱠᱚᱣᱟᱜ ᱢᱚᱱ ᱯᱚᱥᱚᱱᱫ ᱠᱷᱮᱞᱱᱟ ᱵᱟᱠᱚ ᱧᱟᱢ ᱞᱮᱠᱷᱟᱱ, ᱱᱩᱭ ᱦᱚᱸ ᱚᱱᱠᱟ ᱜᱮ᱾ ᱛᱚ ᱱᱚᱣᱟ ᱠᱮᱢᱮᱨᱟ ᱠᱚ ᱟᱹᱰᱤ ᱫᱤᱱ ᱠᱷᱚᱱ ᱵᱟᱝ ᱥᱟᱯᱷᱟ ᱦᱩᱭ ᱞᱮᱱᱟ, ᱚᱱᱟ ᱠᱷᱟᱹᱛᱤᱨ ᱛᱮ ᱱᱩᱭ ᱥᱟᱯᱷᱟᱭᱮᱫᱼᱟᱭ ᱢᱤᱫᱴᱟᱝ ᱢᱤᱫᱴᱟᱝ ᱠᱟᱛᱮ᱾ ᱟᱨ ᱱᱤᱛᱚᱜ ᱫᱚ ᱪᱟᱞᱟᱜᱼᱟᱭ ᱜᱟᱹᱰᱤ ᱥᱟᱯᱷᱟ᱾ ᱛᱮᱦᱮᱧ ᱜᱟᱹᱰᱤ ᱥᱟᱯᱷᱟᱭᱟᱢ ᱥᱮ? ᱞᱟᱹᱭᱮᱫ ᱛᱟᱦᱮᱱᱟ᱾ ᱱᱤᱛᱚᱜ ᱫᱚ ᱜᱟᱹᱰᱤ ᱪᱟᱞᱟᱜᱼᱟᱭ ᱜᱟᱹᱰᱤ ᱥᱟᱯᱷᱟ᱾ ᱟᱨ ᱱᱤᱛᱚᱜ ᱜᱮ ᱡᱟᱥᱴ ᱵᱮᱨᱮᱫ ᱠᱟᱛᱮ, ᱢᱟᱱᱮ ᱠᱤᱪᱷᱩ ᱜᱷᱟᱹᱲᱤᱡ ᱞᱟᱦᱟ ᱨᱮᱜᱮ ᱡᱟᱥᱴ ᱵᱮᱨᱮᱫ ᱠᱟᱛᱮ ᱥᱟᱡᱟᱣ ᱵᱟᱲᱟ ᱠᱟᱛᱮ ᱪᱷᱟᱫᱽ ᱪᱟᱞᱟᱣ ᱠᱟᱱᱟᱞᱤᱧ᱾ ᱟᱨ ᱵᱮᱰ ᱠᱚ ᱮᱠᱷᱚᱱ ᱟᱹᱣᱨᱤ ᱜᱩᱪᱷᱟᱹᱭᱟᱞᱤᱧ᱾ ᱡᱟᱥᱴ ᱞᱚᱜᱚᱱ ᱞᱚᱜᱚᱱ ᱵᱮᱨᱮᱫ ᱠᱟᱛᱮ ᱞᱚᱜᱚᱱ ᱞᱚᱜᱚᱱ ᱥᱟᱹᱲᱤ ᱦᱚᱨᱚᱜ ᱟᱨ ᱞᱚᱜᱚᱱ ᱞᱚᱜᱚᱱ ᱵᱷᱤᱰᱤᱭᱳ ᱵᱮᱱᱟᱣ ᱠᱮᱫ ᱞᱤᱧ ᱵᱟᱨᱭᱟ ᱯᱮᱭᱟ᱾ ᱟᱨ ᱱᱤᱛᱚᱜ ᱫᱚ ᱪᱮᱠᱟ ᱧᱮᱞᱚᱜ ᱠᱟᱱᱟ, ᱠᱷᱩᱞᱟᱹ ᱞᱟᱹᱜᱤᱫ ᱞᱚᱜᱚᱱ ᱞᱚᱜᱚᱱ᱾ ᱪᱚᱞᱚ᱾ ᱦᱮᱸ, ᱱᱚᱣᱟ ᱥᱟᱭᱤᱰ ᱨᱮ ᱠᱷᱩᱞᱟᱹ ᱞᱟᱹᱜᱤᱫ᱾ ᱥᱟᱱᱟᱢ ᱠᱚᱜᱮ ᱡᱚᱦᱟᱨ᱾ ᱢᱚᱱᱮ ᱯᱷᱚᱲᱮ ᱫᱚ ᱟᱹᱲᱤᱥ ᱵᱟᱝᱟ, ᱮᱠᱪᱩᱭᱮᱞᱤ ᱥᱮᱛᱟᱜ ᱯᱟᱭᱟᱨ ᱨᱮ ᱤᱪᱪᱷᱟᱹ ᱵᱟᱹᱪᱩᱜ ᱛᱤᱧᱟ᱾ ᱡᱟᱹᱯᱤᱫ ᱠᱷᱚᱱ ᱵᱮᱨᱮᱫ ᱦᱚᱪᱚ ᱠᱟᱫᱟ᱾ ᱟᱨ ᱮᱠᱪᱩᱭᱮᱞᱤ ᱪᱮᱫ ᱞᱟᱹᱭ ᱜᱮᱭᱟ ᱠᱚ, ᱞᱤᱯᱥᱚᱝ ᱯᱷᱤᱯᱥᱚᱝ ᱟᱯᱮ ᱵᱟᱯᱮ ᱠᱩᱥᱤᱭᱟᱜ ᱠᱟᱱᱟ, ᱚᱱᱟ ᱠᱷᱟᱹᱛᱤᱨ ᱛᱮ ᱟᱫᱚ ᱵᱟᱝ ᱠᱚᱨᱟᱣ ᱤᱧ᱾ ᱟᱯᱮ ᱜᱮ ᱞᱟᱹᱭᱮᱫᱼᱟ ᱯᱮ ᱛᱮᱦᱮᱧ ᱠᱚᱢᱮᱰᱤ ᱟᱹᱜᱩ, ᱛᱮᱦᱮᱧ ᱠᱚᱢᱮᱰᱤ ᱠᱚ ᱟᱹᱜᱩᱭ ᱛᱟᱞᱟᱝ ᱢᱮ᱾ ᱦᱳᱭ, ᱚᱱᱟ ᱠᱷᱟᱹᱛᱤᱨ ᱛᱮ ᱠᱚᱨᱟᱭᱟᱞᱤᱧ ᱠᱚᱢᱮᱰᱤ ᱛᱮᱦᱮᱧ ᱟᱨᱚ ᱵᱟᱨᱭᱟ ᱯᱮᱭᱟ ᱜᱟᱱ ᱠᱚᱨᱟᱭᱟᱞᱤᱧ ᱦᱟᱸᱜ᱾ ᱥᱤᱞᱮᱠᱴ ᱠᱟᱛᱮ ᱫᱚᱦᱚ ᱠᱟᱭ᱾ ᱟᱯᱮ ᱚᱠᱟ ᱠᱩᱥᱤᱭᱟᱜ ᱯᱮ ᱚᱱᱟ ᱜᱮ ᱵᱮᱱᱟᱣ ᱤᱧ᱾ ᱟᱨ ᱱᱚᱣᱟ ᱥᱤᱢᱯᱚᱞ ᱤᱧᱟᱹᱜ ᱜᱚ ᱵᱟᱝ ᱠᱩᱥᱤᱜ ᱠᱟᱱᱟ ᱠᱚ ᱠᱤ? ᱦᱮᱸ? ᱤᱧᱟᱹᱜ ᱥᱤᱢᱯᱚᱞ᱾ ᱟᱢᱟᱜ ᱫᱚ ᱠᱩᱥᱤᱜ ᱠᱟᱱᱟ ᱠᱚ᱾ ᱟᱢᱟᱜ ᱦᱚᱸ ᱠᱩᱥᱤᱜ ᱠᱟᱱᱟ ᱠᱚ᱾ ᱯᱩᱨᱟᱹ ᱞᱟᱹᱭᱮᱫᱼᱟ ᱠᱚ ᱠᱚᱢᱮᱱᱴ ᱨᱮ, "ᱦᱤᱨᱳ ᱛᱮᱧᱟᱝ, ᱦᱤᱨᱳ ᱫᱟᱫᱟ, ᱦᱤᱨᱳ ᱡᱤᱡᱩ᱾" ᱤᱧ ᱴᱷᱮᱱ ᱠᱷᱚᱱ ᱟᱢᱟᱜ ᱮᱱᱮᱡ ᱜᱮ, ᱟᱢᱟᱜ ᱮᱠᱥᱯᱨᱮᱥᱚᱱ ᱜᱮ ᱡᱚᱛᱚ ᱦᱚᱲ ᱠᱩᱥᱤ ᱜᱮᱭᱟ ᱠᱚ᱾ ᱳᱦᱳ᱾ ᱱᱚᱣᱟ ᱠᱤᱱᱛᱩ ᱥᱟᱹᱨᱤ, ᱤᱧ ᱠᱤᱱᱛᱩ ᱤᱧᱟᱹᱜ ᱠᱷᱚᱱ ᱡᱟᱹᱥᱛᱤ ᱱᱩᱭᱟᱜ ᱜᱮ ᱠᱩᱥᱤᱜ ᱜᱤᱭᱟᱹᱧ᱾ ᱤᱧᱟᱹᱜ ᱢᱟᱱᱮ ᱰᱟᱱᱥ ᱠᱤ, ᱰᱟᱱᱥ ᱢᱟ ᱮᱠ ᱵᱟᱝ ᱵᱟᱰᱟᱭᱤᱧ, ᱵᱟᱱᱟ ᱦᱚᱲ ᱜᱮ ᱵᱟᱹᱞᱤᱧ ᱵᱟᱰᱟᱭᱟᱞᱤᱧ ᱰᱟᱱᱥ ᱠᱚᱫᱚ᱾ ᱟᱨ ᱵᱷᱤᱰᱤᱭᱳ ᱮᱠᱥᱯᱨᱮᱥᱚᱱ ᱦᱚᱸ ᱩᱱᱟᱹᱜ ᱵᱟᱝ ᱵᱟᱰᱟᱭᱤᱧ᱾ ᱱᱩᱭ ᱜᱮ ᱪᱮᱫ ᱦᱚᱪᱚᱧ ᱜᱮᱭᱟ, ᱱᱚᱝᱠᱟᱭ ᱢᱮ, ᱦᱟᱝᱠᱟᱭ ᱢᱮ, ᱡᱚᱛᱚᱴᱟ ᱫᱟᱲᱮᱜ ᱜᱤᱧ ᱠᱚᱨᱟᱭ ᱜᱤᱧ, ᱤᱧᱟᱹᱜ ᱫᱚ ᱵᱟᱝ ᱜᱟᱱᱚᱜ ᱛᱤᱧᱟᱹ᱾ ᱩᱱᱤ ᱜᱮ ᱦᱤᱨᱳ ᱠᱟᱱ ᱛᱟᱵᱚᱱᱟᱭ, ᱱᱤᱭᱟᱹ ᱜᱮ ᱨᱟᱹᱥᱠᱟᱹ ᱫᱚ ᱦᱩᱭᱩᱜ ᱜᱮᱭᱟ᱾ ᱟᱞᱵᱟᱢ ᱨᱮ ᱵᱟᱢ ᱟᱲᱟᱜᱤᱧ ᱠᱟᱱᱟ, ᱚᱯᱷᱟᱨ ᱧᱟᱢᱮᱜ ᱤᱧ᱾ ᱟᱞᱜᱟ ᱦᱤᱨᱳᱭᱤᱱ ᱥᱟᱞᱟᱜ ᱫᱚ ᱵᱟᱭ ᱮᱢᱟᱹᱧᱟ᱾ ᱪᱮᱫᱟᱜ ᱚᱱᱠᱟ ᱞᱟᱹᱭᱮᱜᱼᱟ? ᱫᱩ ᱪᱟᱞᱟᱜ ᱢᱮ, ᱟᱲᱟᱜ ᱠᱟᱜ ᱢᱮ᱾ ᱦᱮᱸ, ᱠᱮᱢᱮᱨᱟ ᱥᱟᱢᱟᱝ ᱨᱮ᱾ ᱠᱮᱢᱮᱨᱟ ᱚᱯᱷ ᱠᱟᱛᱮ ᱫᱚ ᱨᱮᱰᱤ ᱛᱟᱦᱮᱸ ᱠᱚᱜ ᱢᱮ᱾ ᱛᱚ ᱪᱚᱞᱚ, ᱱᱩᱭ ᱱᱤᱛᱚᱜ ᱜᱟᱹᱰᱤ ᱟᱹᱨᱩᱵ ᱪᱟᱞᱟᱜᱼᱟᱭ, ᱧᱮᱞ ᱞᱮᱜᱮ ᱵᱚᱱ᱾ ᱡᱚᱢ ᱵᱟᱲᱟ ᱠᱟᱛᱮ ᱪᱟᱞᱟᱜ ᱟᱢ? ᱡᱚᱢ ᱠᱟᱛᱮ ᱪᱟᱞᱟᱜ ᱞᱟᱹᱜᱤᱫ᱾ ᱛᱤᱱᱟᱹᱜ ᱦᱩᱭᱱᱟ? ᱛᱤᱱᱟᱹᱜ ᱦᱩᱭᱱᱟ? 9ᱴᱟ ᱦᱩᱭᱱᱟ᱾ ᱤᱭᱟᱹ, ᱟᱜᱮ ᱡᱚᱢ ᱞᱟᱹᱜᱤᱫ᱾ ᱛᱟᱦᱞᱮ ᱵᱨᱟᱥᱚᱜ ᱢᱮ, ᱤᱧ ᱞᱚᱜᱚᱱ ᱞᱚᱜᱚᱱ ᱡᱚᱢᱟᱜ ᱛᱮᱭᱟᱨ᱾ ᱛᱮᱦᱮᱧᱟᱜ ᱵᱨᱮᱠᱯᱷᱟᱥᱴ ᱧᱮᱞ ᱫᱟᱲᱮᱭᱟᱜ ᱠᱟᱱᱟ ᱯᱮ, ᱢᱟᱴᱚᱱ ᱟᱨ ᱢᱩᱲᱤ, ᱢᱟᱝᱥᱚ ᱢᱩᱲᱤ᱾ ᱪᱮᱫᱠᱟ ᱵᱩᱡᱷᱟᱹᱜ ᱠᱟᱱᱟ ᱢᱟᱝᱥᱚ ᱢᱩᱲᱤ? ᱪᱮᱫᱟᱜ ᱠᱚᱭᱚᱜᱤᱧ ᱠᱟᱱᱟ ᱚᱱᱠᱟ ᱫᱚ? ᱡᱚᱛᱚ ᱦᱚᱲ ᱵᱷᱟᱹᱵᱤᱭᱟᱠᱚ ᱮᱲᱮ ᱠᱚᱣᱟᱹᱧ᱾ ᱥᱟᱹᱨᱤ ᱥᱟᱹᱨᱤ ᱠᱟᱹᱴᱤᱡ ᱢᱟᱝᱥᱚ ᱫᱚ ᱵᱟᱝ ᱧᱮᱞᱚᱜ ᱠᱟᱱᱟ, ᱚᱱᱟ ᱢᱟᱝᱥᱚ ᱨᱮᱱᱟᱜ ᱨᱟᱥᱮ ᱛᱮᱜᱮ ᱢᱟᱠᱷᱟᱣ ᱜᱮ᱾ ᱟᱨ ᱱᱤᱛᱚᱜ ᱡᱚᱢ ᱵᱟᱲᱟ ᱠᱟᱛᱮ ᱛᱟᱨᱯᱚᱨ ᱪᱟᱞᱟᱜ ᱮᱱᱟ ᱜᱟᱹᱰᱤ ᱟᱹᱨᱩᱵ᱾ ᱚᱱᱟ ᱠᱷᱟᱹᱛᱤᱨ ᱛᱮ ᱜᱟᱹᱰᱤ ᱟᱹᱨᱩᱵ ᱛᱮ ᱠᱟᱹᱴᱤᱡ ᱴᱟᱭᱤᱢ ᱞᱟᱜᱟᱜᱼᱟ, ᱚᱱᱟ ᱠᱷᱟᱹᱛᱤᱨ ᱛᱮ ᱡᱚᱢ ᱦᱚᱪᱚᱭ ᱠᱟᱹᱱᱟᱹᱧ ᱵᱮᱥ ᱞᱮᱠᱟ, ᱛᱟᱠᱟᱛ ᱵᱟᱲᱦᱟᱜᱼᱟ᱾ ᱡᱚᱢ ᱵᱟᱲᱟ ᱠᱚ ᱠᱚᱢᱯᱞᱤᱴ᱾ ᱠᱟᱛᱷᱟ ᱛᱟᱦᱮᱸ ᱞᱮᱱᱟ ᱜᱟᱹᱰᱤ ᱥᱟᱯᱷᱟᱭᱟ, ᱢᱮᱱᱠᱷᱟᱱ ᱠᱟᱹᱴᱤᱡ ᱪᱩᱞᱩᱝ ᱯᱞᱟᱱ ᱪᱮᱧᱡᱽ ᱮᱱᱟ, ᱯᱞᱟᱱ B ᱨᱮ ᱪᱟᱞᱟᱣ ᱮᱱᱟ᱾ ᱛᱚ ᱞᱟᱹᱭ ᱢᱮ, ᱯᱞᱟᱱ B ᱪᱮᱫ ᱛᱟᱢ? ᱯᱞᱟᱱ B ᱫᱚ ᱱᱤᱛᱚᱜ ᱠᱟᱹᱴᱤᱡ ᱪᱩᱞᱩᱝ ᱩᱵ ᱠᱚ ᱜᱮᱫ ᱟᱹᱜᱩᱭᱤᱧ᱾ ᱦᱤᱨᱳ ᱵᱮᱱᱟᱜᱼᱟ᱾ ᱦᱤᱨᱳ ᱫᱚ ᱵᱟᱝᱟ, ᱛᱟᱨᱯᱚᱨᱮ ᱪᱷᱩᱴᱤ ᱵᱟᱝ ᱧᱟᱢᱤᱧ᱾ ᱢᱟᱱᱮ ᱪᱷᱩᱴᱤ ᱦᱤᱞᱳᱜ ᱛᱤᱱᱟᱹᱜ ᱠᱟᱹᱢᱤ ᱛᱟᱦᱮᱱ ᱜᱮᱭᱟ, ᱜᱟᱹᱰᱤ ᱥᱟᱯᱷᱟ, ᱤᱧᱟᱹᱜ ᱵᱷᱤᱰᱤᱭᱳ ᱨᱮᱱᱟᱜ ᱠᱮᱢᱮᱨᱟᱢᱮᱱ, ᱥᱟᱶᱛᱮ ᱩᱵ ᱜᱮᱫ᱾ ᱞᱟᱹᱭ ᱠᱟᱜ ᱠᱚ ᱤᱧ ᱫᱚ ᱵᱟᱝ ᱠᱟᱹᱢᱤ᱾ ᱛᱚ ᱱᱤᱛᱚᱜ ᱱᱩᱭᱟᱜ ᱞᱩᱠ ᱴᱟ ᱧᱮᱞ ᱛᱟᱭ ᱯᱮ, ᱪᱮᱠᱟ ᱧᱮᱞᱚᱜ ᱠᱟᱱᱟ, ᱟᱨ ᱜᱮᱫ ᱯᱚᱨᱮ ᱪᱮᱧᱡᱮᱥ ᱴᱟ ᱧᱮᱞ ᱛᱟᱵᱚᱱ ᱯᱮ ᱱᱟᱜ, ᱪᱮᱠᱟ ᱧᱮᱞᱚᱜᱼᱟ᱾ ᱡᱟᱹᱥᱛᱤ ᱱᱟ ᱵᱟᱯᱮ ᱧᱟᱢᱟ᱾ ᱠᱟᱨᱚᱱ ᱫᱟᱹᱲᱤ ᱵᱟᱢ ᱜᱮᱫᱟ ᱵᱟᱝ? ᱫᱟᱹᱲᱤ ᱫᱚ ᱵᱟᱝ ᱜᱮᱫᱟ᱾ ᱫᱟᱹᱲᱤ ᱫᱚ ᱵᱟᱭ ᱜᱮᱫᱟ ᱱᱟ, ᱠᱷᱟᱹᱞᱤ ᱩᱵ ᱜᱮ ᱜᱮᱫᱟᱭ ᱱᱟ᱾ ᱛᱚ ᱧᱮᱞ ᱫᱟᱲᱮᱭᱟᱜ ᱠᱟᱱᱟ ᱯᱮ, ᱪᱚᱨᱚᱠ ᱥᱟᱺᱦᱤᱡ ᱜᱮᱫ ᱟᱹᱜᱩᱭᱟᱢ᱾ ᱪᱚᱞᱚ, ᱯᱷᱟᱭᱱᱟᱞ ᱞᱩᱠ ᱦᱮᱡ ᱞᱮᱠᱷᱟᱱ ᱜᱮ ᱧᱮᱞᱚᱜᱼᱟ᱾ ᱵᱟᱯ ᱨᱮ, ᱯᱩᱨᱟᱹ ᱦᱤᱨᱳ ᱞᱮᱠᱟ ᱧᱮᱞᱚᱜ ᱠᱟᱱ ᱫᱚ᱾ ᱯᱩᱨᱟᱹ ᱦᱤᱨᱳ ᱞᱮᱠᱟ ᱥᱮ ᱦᱤᱨᱳ ᱜᱮ? ᱮᱭ, ᱦᱤᱨᱳ ᱠᱟᱱ ᱫᱚᱧ᱾ ᱢᱟᱱᱮ ᱰᱟᱣᱩᱴᱚᱜ ᱠᱟᱱᱟ ᱥᱮ? ᱫᱮᱠᱷᱤ, ᱫᱮᱠᱷᱤ᱾ ᱥᱟᱭᱤᱰ ᱨᱮ ᱯᱩᱨᱟᱹ ᱟᱨᱢᱤ ᱠᱟᱴᱤᱝ᱾ ᱮᱠᱫᱚᱢ ᱦᱮᱱᱰᱥᱟᱢ᱾ ᱪᱚᱞᱚ, ᱛᱚ ᱱᱩᱭ ᱱᱤᱛᱚᱜ ᱜᱮ ᱦᱮᱡ ᱮᱱᱟ ᱟᱨ ᱤᱧᱟᱹᱜ ᱩᱱᱤ ᱞᱟᱹᱜᱤᱫ ᱥᱟᱢᱟᱱ ᱠᱚ ᱟᱹᱜᱩ ᱠᱟᱹᱧ, ᱵᱟᱹᱞᱛᱤ ᱠᱚ, ᱢᱚᱜᱽ ᱠᱚ ᱟᱹᱜᱩ ᱠᱟᱹᱧ, ᱚᱱᱟ ᱜᱟᱹᱰᱤ ᱥᱟᱯᱷᱟᱭᱟ᱾ ᱟᱨ ᱱᱮ ᱠᱟᱹᱴᱤᱡ ᱵᱷᱟᱹᱵᱤ ᱠᱤᱧ ᱫᱟᱜ ᱠᱚ ᱧᱩᱭᱟᱢ ᱥᱮ ᱵᱟᱝᱟ? ᱦᱳᱭ, ᱦᱳᱭ᱾ ᱫᱟᱜ ᱟᱹᱜᱩ ᱠᱟᱜ ᱛᱟᱢᱟᱹᱧ᱾ ᱧᱩᱭ ᱢᱮ ᱠᱟᱹᱴᱤᱡ ᱪᱩᱞᱩᱝ᱾ ᱪᱮᱫ ᱪᱤᱠᱟᱹᱜ ᱠᱟᱱᱟ? ᱡᱚᱛᱚ ᱚᱲᱟᱜ ᱠᱟᱹᱢᱤ ᱠᱚ ᱠᱚᱨᱟᱣ ᱪᱟᱵᱟ ᱠᱮᱜᱼᱤᱧ᱾ ᱠᱷᱟᱹᱞᱤ ᱱᱤᱛᱚᱜ ᱪᱚᱸᱫᱟᱭᱤᱧ ᱟᱨ ᱠᱟᱹᱴᱤᱡ ᱞᱩᱜᱽᱲᱤ ᱛᱮ ᱥᱟᱯᱷᱟ ᱠᱟᱛᱮ ᱪᱮᱛᱟᱱ ᱛᱟᱥᱮ ᱦᱩᱭᱩᱜᱼᱟ, ᱵᱟᱫ ᱵᱟᱹᱠᱤ ᱠᱟᱹᱢᱤ ᱡᱚᱛᱚ ᱪᱟᱵᱟ᱾ ᱟᱫᱚ ᱪᱤᱠᱮᱱ ᱫᱚ? ᱫᱮ᱾ ᱱᱚᱣᱟ ᱨᱮᱫᱚ ᱪᱤᱠᱮᱱ ᱢᱮᱱᱟᱜᱼᱟ, ᱤᱧ ᱤᱫᱤᱭᱮᱜ ᱟᱹᱧ ᱪᱚᱸᱫᱟ ᱞᱟᱹᱜᱤᱫ᱾ ᱦᱳᱭ, ᱟᱹᱜᱩ ᱠᱟᱹᱧ᱾ ᱴᱷᱤᱠ ᱜᱮᱭᱟ ᱛᱚᱵᱮ, ᱟᱢ ᱛᱚᱵᱮ ᱥᱟᱯᱷᱟᱭ ᱢᱮ᱾ ᱦᱳᱭ᱾ ᱤᱧ ᱫᱚ ᱪᱟᱞᱟᱭ ᱱᱟᱹᱧ ᱛᱚᱵᱮ, ᱪᱚᱸᱫᱟᱭ ᱤᱧ᱾ ᱚᱱᱟ ᱪᱟᱹᱵᱤ ᱦᱚᱸ ᱮᱢ ᱠᱟᱹᱧ ᱢᱮ᱾ ᱦᱤᱨᱳ ᱵᱟᱹᱵᱩ ᱱᱤᱛᱚᱜ ᱡᱚᱢ ᱫᱩᱲᱩᱵ ᱦᱩᱭ ᱠᱟᱱᱟᱭ, ᱧᱮᱞ ᱫᱟᱲᱮᱭᱟᱜ ᱠᱟᱱᱟ ᱯᱮ᱾ ᱠᱚᱢᱮᱱᱴ ᱨᱮ ᱞᱟᱹᱭ ᱯᱮ ᱪᱮᱫᱠᱟ ᱦᱮᱭᱟᱨ ᱠᱟᱴᱤᱝ ᱦᱩᱭ ᱟᱠᱟᱱ ᱛᱤᱧᱟ᱾ ᱥᱟᱭᱤᱰ ᱠᱷᱚᱱ ᱞᱟᱹᱜᱤᱫ᱾ Wow, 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 very nice. ᱟᱨ ᱱᱚᱜᱼᱚᱭ ᱱᱤᱛᱚᱜ ᱞᱟᱸᱜᱟ ᱠᱟᱛᱮ ᱛᱟᱨᱯᱚᱨᱮ ᱡᱚᱢ ᱫᱩᱲᱩᱵ ᱟᱠᱟᱱᱟᱭ, ᱟᱹᱰᱤ ᱜᱟᱱ ᱠᱟᱹᱢᱤ ᱠᱮᱜᱼᱟᱭ ᱥᱮᱛᱟᱜ ᱠᱷᱚᱱ᱾ ᱥᱮᱛᱟᱜ ᱨᱮ ᱠᱟᱹᱢᱤ ᱦᱚᱪᱚᱧ ᱠᱟᱱᱟ ᱠᱷᱟᱹᱞᱤ᱾ ᱟᱫᱚ ᱟᱡ ᱫᱚ ᱡᱤᱞ ᱡᱚᱢ ᱥᱟᱱᱟ ᱠᱟᱫᱮᱭᱟ᱾ ᱦᱮᱸ᱾ ᱞᱟᱹᱭᱟ, "ᱡᱤᱞ ᱡᱩᱫᱤ ᱡᱚᱢᱟᱢ, ᱟᱹᱜᱩ ᱛᱚᱨᱟᱭ ᱢᱮ ᱱᱟ᱾" ᱩᱱᱤ ᱩᱵ ᱜᱮ ᱪᱟᱞᱟᱣ ᱞᱮᱱᱟᱭ, ᱛᱚ ᱚᱱᱛᱮ ᱠᱷᱚᱱ ᱜᱮ ᱡᱤᱞ ᱟᱹᱜᱩ ᱛᱚᱨᱟ ᱞᱮᱫᱟᱭ᱾ ᱱᱚᱜᱼᱚᱭ ᱱᱤᱛᱚᱜ ᱡᱤᱞ ᱥᱟᱞᱟᱜ ᱫᱟᱠᱟ ᱡᱚᱢᱮᱜᱼᱟᱭ, ᱛᱟᱨᱯᱚᱨ ᱨᱮᱥᱴ ᱠᱚ ᱦᱟᱛᱟᱭᱟᱭ᱾ ᱛᱮᱦᱮᱧ ᱞᱟᱹᱜᱤᱫ ᱫᱚ ᱪᱷᱩᱴᱤ, ᱟᱨ ᱠᱳᱱᱳ ᱠᱟᱹᱢᱤ ᱵᱟᱝᱟ᱾ ᱴᱷᱤᱠ ᱜᱮᱭᱟ? ᱳᱦᱳ, ᱟᱢᱟᱜ ᱵᱷᱤᱰᱤᱭᱳ ᱠᱚ ᱢᱮᱱᱟᱜᱼᱟ, ᱟᱢᱟᱜ ᱵᱟᱞᱟ ᱵᱷᱤᱰᱤᱭᱳ ᱛᱚ ᱵᱮᱱᱟᱣ ᱦᱩᱭᱩᱜᱼᱟ᱾ ᱛᱚ ᱪᱚᱞᱚ, ᱱᱩᱭ ᱡᱚᱢ ᱞᱮᱜᱮ ᱞᱚᱜᱚᱱ ᱞᱚᱜᱚᱱ, ᱟᱨ ᱤᱧ ᱫᱚ ᱟᱞᱜᱟ ᱨᱮ ᱟᱹᱜᱩ ᱠᱟᱹᱧ᱾ ᱧᱮᱞ ᱫᱟᱲᱮᱭᱟᱜ ᱠᱟᱱᱟ ᱯᱮ, ᱛᱮᱦᱮᱧ ᱫᱚ ᱟᱞᱜᱟ ᱟᱞᱜᱟ ᱡᱚᱢᱮᱫ ᱞᱤᱧ᱾ ᱠᱟᱨᱚᱱ ᱛᱮᱦᱮᱧ ᱫᱚ ᱵᱟᱝ, ᱰᱮᱞᱤ ᱜᱮ ᱡᱚᱢ ᱜᱮᱭᱟ᱾ ᱵᱟᱝᱟ, ᱰᱮᱞᱤ ᱫᱚ ᱵᱟᱝᱟ, ᱠᱤᱪᱷᱩ ᱫᱤᱱ ᱠᱷᱚᱱ ᱫᱚ ᱥᱮᱢ ᱜᱮ ᱡᱚᱢ ᱜᱮᱭᱟᱞᱤᱧ᱾ ᱱᱚᱣᱟ ᱮᱠᱪᱩᱭᱮᱞᱤ, ᱱᱚᱣᱟ ᱫᱟᱠᱟᱴᱟ ᱦᱩᱭᱩᱜ ᱠᱟᱱᱟ ᱦᱚᱞᱟ ᱨᱮᱱᱟᱜ ᱫᱟᱠᱟ ᱯᱷᱨᱤᱡᱽ ᱨᱮ ᱛᱟᱦᱮᱸ ᱞᱮᱱᱟ ᱛᱚ, ᱟᱨ ᱩᱱᱤᱭᱟᱜ ᱫᱚ ᱵᱮᱥ ᱫᱟᱠᱟ, ᱚᱱᱟ ᱠᱷᱟᱹᱛᱤᱨ ᱛᱮ᱾ ᱪᱚᱞᱚ᱾ ᱚᱸᱰᱮ ᱤᱭᱟᱹ ᱨᱮᱜᱮ ᱮᱢᱟᱭ ᱢᱮ᱾ ᱥᱮᱛᱟ᱾ ᱥᱮᱛᱟ ᱵᱚᱛᱚᱨᱚᱜ ᱦᱚᱲ᱾ ᱩᱱᱤ ᱱᱮᱛᱟᱨ ᱡᱚᱡᱚᱢᱮᱢ ᱪᱟᱞᱟᱣ ᱟᱠᱟᱱᱟ᱾ ᱱᱤᱛᱚᱜ ᱫᱚ ᱯᱟᱹᱨᱠᱟᱹᱣ ᱤᱫᱤᱭᱮᱱᱟᱹᱧ, ᱟᱪᱮᱫ ᱦᱩᱭ ᱠᱟᱱᱟ ᱩᱱᱤ ᱥᱮᱛᱟ ᱱᱟ, ᱢᱟᱱᱮ ᱡᱟᱹᱥᱛᱤ ᱫᱤᱱ ᱟᱨ ᱵᱟᱭ ᱵᱟᱧᱪᱟᱜᱼᱟᱭ, ᱧᱮᱞ ᱛᱮᱜᱮ ᱡᱟ ᱵᱩᱡᱷᱟᱹᱣᱮᱱᱟ᱾ ᱚᱵᱚᱥᱛᱷᱟ ᱯᱩᱨᱟᱹ ᱠᱷᱟᱨᱟᱯ᱾ ᱫᱟᱭᱟ ᱜᱮ ᱧᱮᱞ ᱠᱮᱫᱤᱧ, ᱚᱱᱟ ᱠᱷᱟᱹᱛᱤᱨ ᱛᱮ ᱮᱢ ᱦᱚᱴᱚ ᱠᱮᱫᱤᱧ ᱠᱟᱹᱴᱤᱡ᱾ ᱚᱱᱟ ᱠᱷᱟᱹᱛᱤᱨ ᱛᱮ ᱮᱢ ᱦᱚᱴᱚ ᱠᱟᱫᱮᱭᱟᱢ ᱥᱮ ᱥᱮᱛᱟ ᱧᱮᱞ ᱞᱮᱫᱮᱭᱟᱢ ᱵᱚᱞᱮ ᱮᱢ ᱦᱚᱴᱚ ᱠᱟᱫᱮᱭᱟ? ᱦᱳᱭ, ᱩᱱᱤ ᱧᱮᱞ ᱧᱟᱢ ᱛᱟᱭᱱᱚᱢ ᱫᱚ ᱠᱮᱫᱤᱧ᱾ ᱦᱩᱭ ᱠᱟᱱ ᱛᱮ ᱴᱷᱤᱠ ᱡᱟᱭᱜᱟ ᱨᱮ ᱮᱢᱟ ᱠᱮᱫᱟᱹᱧ᱾ ᱵᱟᱝᱟ, ᱧᱮᱞ ᱧᱟᱢ ᱠᱮᱫᱤᱧ ᱡᱮ ᱢᱮᱱᱟᱭᱟ, ᱛᱚ ᱦᱳᱭ ᱠᱤᱧ ᱪᱚᱞᱚ, ᱵᱟᱠᱷᱟᱱ ᱮᱴᱟᱜ ᱡᱟᱭᱜᱟ ᱨᱮ ᱮᱢ ᱜᱮᱭᱟᱹᱧ᱾ ᱧᱮᱞ ᱠᱤᱧ ᱱᱚᱰᱮ ᱢᱤᱫᱴᱟᱝ ᱥᱮᱛᱟ ᱢᱮᱱᱟᱭᱟ, ᱛᱚ ᱱᱚᱰᱮ ᱮᱢ ᱦᱚᱴᱚ ᱠᱮᱫᱟ᱾ ᱪᱚᱞᱚ, ᱴᱷᱤᱠ᱾ ᱛᱤᱠᱤᱱ ᱵᱮᱲᱟ ᱡᱚᱢ ᱵᱟᱲᱟ ᱯᱚᱨᱮ, ᱡᱟᱹᱯᱤᱫ ᱵᱟᱲᱟ ᱠᱟᱛᱮ ᱠᱟᱹᱴᱤᱡ ᱢᱟᱨᱠᱮᱴ ᱥᱮᱱ ᱥᱮᱱ ᱞᱮᱱ ᱛᱟᱦᱮᱱᱟᱞᱤᱧ, ᱛᱟᱨᱯᱚᱨ ᱱᱚᱜᱼᱚᱭ ᱱᱤᱛᱚᱜ ᱟᱹᱭᱩᱵ ᱨᱮᱱᱟᱜ ᱡᱚᱢ ᱫᱩᱲᱩᱵ ᱟᱠᱟᱱᱟᱞᱤᱧ᱾ ᱱᱤᱛᱚᱜ ᱢᱟᱝᱥᱚ ᱢᱩᱲᱤ ᱮᱢ ᱠᱟᱜ ᱢᱤᱧ ᱛᱚ, ᱥᱮᱛᱟᱜ ᱵᱮᱲᱟ ᱢᱟ ᱞᱟᱸᱫᱟ ᱞᱮᱭᱟ᱾ ᱱᱤᱭᱟᱹ ᱵᱟᱨ ᱱᱤᱛᱚᱜ ᱥᱟᱹᱨᱤ ᱥᱟᱹᱨᱤ ᱢᱟᱝᱥᱚ ᱢᱩᱲᱤ ᱜᱮᱭᱟ ᱛᱚ᱾ ᱱᱤᱛᱚᱜ ᱫᱚ ᱥᱟᱹᱨᱤ ᱥᱟᱹᱨᱤ ᱮᱢ ᱟᱠᱟᱫᱤᱧ, ᱥᱮᱛᱟᱜ ᱨᱮ ᱮᱲᱮ ᱞᱮᱫᱤᱧ, ᱛᱚ ᱚᱱᱟ ᱠᱷᱟᱹᱛᱤᱨ ᱛᱮ ᱞᱟᱹᱭ ᱠᱮᱜᱼᱟᱭ ᱡᱮ ᱟᱹᱭᱩᱵ ᱵᱮᱲᱟ ᱢᱟᱝᱥᱚ ᱢᱩᱲᱤ ᱜᱮ ᱡᱚᱢᱟᱭ᱾ ᱛᱚ ᱱᱚᱜᱼᱚᱭ ᱱᱚᱱᱛᱮ ᱨᱮᱱᱟᱜ ᱯᱷᱮᱢᱟᱥ, ᱩᱲᱤᱥᱥᱟ ᱯᱷᱮᱢᱟᱥ ᱰᱤᱥ᱾ ᱱᱚᱣᱟ ᱵᱟᱨᱤᱯᱚᱫᱟ ᱨᱮᱱᱟᱜ ᱯᱷᱮᱢᱟᱥ ᱰᱤᱥ ᱠᱟᱱᱟ ᱢᱟᱝᱥᱚ ᱢᱩᱲᱤ᱾ ᱯᱨᱟᱭ ᱛᱚ ᱡᱚᱢ ᱜᱮᱭᱟ ᱵᱚᱱ, ᱠᱤᱱᱛᱩ ᱯᱷᱮᱢᱟᱥ ᱫᱚ ᱱᱚᱛᱮ ᱨᱮ᱾ ᱟᱨ ᱥᱤᱵᱤᱞ ᱦᱚᱸ ᱵᱩᱡᱷᱟᱹᱜ ᱜᱮᱭᱟ᱾ ᱵᱮᱥ ᱵᱩᱡᱷᱟᱹᱜᱼᱟ᱾ ᱪᱚᱞᱚ, ᱡᱚᱢ ᱞᱮᱜᱮ ᱞᱟᱝ᱾ ᱤᱧ ᱢᱟ ᱯᱩᱨᱟᱹ ᱴᱷᱟᱱᱰᱟ ᱞᱟᱜᱟᱣ ᱠᱟᱱ ᱛᱤᱧᱟ, ᱵᱟᱝ ᱨᱚᱲ ᱫᱟᱲᱮᱭᱟᱜ ᱠᱟᱹᱱᱟᱹᱧ᱾ ᱴᱷᱟᱱᱰᱟ ᱞᱟᱜᱟᱣ ᱠᱟᱱ ᱛᱤᱧᱟ, ᱵᱟᱝ ᱨᱚᱲ ᱫᱟᱲᱮᱭᱟᱜ ᱠᱟᱹᱱᱟᱹᱧ ᱯᱩᱨᱟᱹ᱾ ᱚ, ᱪᱚᱞᱚ, ᱡᱚᱢ ᱞᱮᱜᱮ ᱞᱟᱝ᱾